ᱦᱮᱞᱳ ᱯᱷᱨᱮᱱᱰᱥ, ᱱᱟᱣᱟ ᱪᱮᱱᱮᱞ ᱨᱮ ᱡᱷᱚᱛᱚ ᱜᱮ ᱣᱮᱞᱠᱟᱢ᱾ ᱛᱚ ᱡᱟᱦᱟᱸᱭ ᱠᱚ ᱱᱚᱣᱟ ᱪᱮᱱᱮᱞ ᱯᱮ ᱵᱟᱯᱮ ᱥᱟᱵᱥᱠᱨᱟᱭᱤᱵ ᱠᱟᱜᱼᱟ, ᱟᱹᱰᱤ ᱞᱚᱜᱚᱱ ᱥᱟᱵᱥᱠᱨᱟᱭᱤᱵ ᱯᱮ, ᱟᱨ ᱡᱟᱦᱟᱸᱭ ᱠᱚᱯᱮ ᱥᱟᱵᱥᱠᱨᱟᱭᱤᱵ ᱠᱟᱜᱼᱟ, thank you so much. ᱛᱚ ᱱᱚᱣᱟ ᱪᱮᱱᱮᱞ ᱨᱮ ᱱᱟᱣᱟ ᱱᱟᱣᱟ ᱤᱱᱯᱷᱚᱨᱢᱮᱥᱚᱱ ᱯᱮ ᱧᱟᱢᱟ ᱟᱹᱰᱤ ᱠᱤᱪᱷᱩ ᱵᱟᱨᱮᱛᱮ, ᱥᱟᱶᱛᱮ ᱥᱮᱨᱮᱧ ᱠᱚᱦᱚᱸ ᱦᱤᱡᱩᱜ ᱜᱮᱭᱟ᱾ ᱛᱚ ᱛᱮᱦᱮᱧ ᱫᱚ ᱢᱤᱫᱴᱟᱝ ᱥᱯᱮᱥᱟᱞ ᱤᱧ ᱮᱢᱟ ᱯᱮ ᱠᱟᱱᱟ ᱤᱱᱯᱷᱚᱨᱢᱮᱥᱚᱱ᱾ ᱱᱚᱜᱼᱚᱭ ᱡᱮ ᱞᱩᱢᱟᱹᱝ ᱠᱚ ᱪᱟᱥ ᱟᱠᱟᱫ ᱠᱚᱣᱟ ᱞᱩᱢᱟᱹᱝ ᱪᱟᱹᱥᱤ, ᱩᱱᱠᱩ ᱛᱤᱱ ᱫᱤᱱ ᱛᱮᱠᱚ ᱛᱚᱞᱚᱜ ᱠᱟᱱᱟ, ᱚᱱᱟᱜᱮ ᱯᱟᱠᱠᱟ ᱰᱤᱴᱮᱞᱥ ᱤᱱᱯᱷᱚᱨᱢᱮᱥᱚᱱ ᱤᱧ ᱮᱢᱟ ᱯᱮᱭᱟ᱾ ᱟᱨ ᱪᱮᱫ ᱞᱮᱠᱟ ᱨᱮᱴ ᱠᱚᱠᱚ ᱦᱩᱭ ᱫᱟᱲᱮᱭᱟᱜᱼᱟ ᱱᱮᱥ ᱨᱮᱱᱟᱜ ᱵᱟᱡᱟᱨ ᱨᱮ, ᱪᱮᱫ ᱞᱮᱠᱟ ᱠᱚ ᱟᱹᱠᱷᱨᱤᱧᱮᱫ ᱠᱚᱣᱟ, ᱚᱱᱟ ᱠᱚ ᱵᱟᱨᱮ ᱛᱮᱦᱚᱸ ᱡᱷᱚᱛᱚ ᱴᱳᱴᱟᱞ ᱤᱱᱯᱷᱚᱨᱢᱮᱥᱚᱱ ᱤᱧ ᱮᱢᱟ ᱯᱮᱭᱟ᱾ ᱛᱚ ᱫᱮᱞᱟ ᱵᱚᱱ ᱧᱮᱞ ᱞᱮᱠᱚ ᱜᱮ᱾ ᱱᱤᱛᱚᱜ ᱫᱚ ᱪᱟᱹᱥᱤ ᱠᱚᱧ ᱯᱟᱸᱡᱟ ᱞᱮᱠᱚ ᱜᱮ, ᱵᱤᱨ ᱥᱮᱱ ᱢᱟ ᱦᱮᱡ ᱦᱩᱭ ᱠᱟᱱᱟ, ᱧᱟᱢᱮᱫ ᱠᱚᱣᱟᱧ ᱥᱮ ᱵᱟᱝᱟ᱾ ᱛᱚ ᱫᱮᱞᱟ᱾ ᱜᱚᱢᱠᱮ ᱡᱚᱦᱟᱨ ᱜᱮ᱾ ᱜᱚᱢᱠᱮ ᱡᱚᱦᱟᱨ ᱜᱮ᱾ ᱟᱪᱪᱷᱟ, ᱧᱩᱛᱩᱢ ᱛᱟᱹᱵᱤᱱ ᱫᱚ? ᱪᱚᱱᱫᱨᱚ ᱢᱟᱱᱰᱤ᱾ ᱟᱪᱪᱷᱟ, ᱚᱲᱟᱜ ᱫᱚ? ᱨᱟᱭᱵᱚᱱᱤ᱾ ᱨᱟᱭᱵᱚᱱᱤ᱾ ᱦᱮᱸ᱾ ᱱᱚᱣᱟ ᱫᱚ ᱚᱠᱟ ᱵᱞᱚᱠ ᱨᱮᱯᱮ ᱯᱟᱲᱟᱜ ᱠᱟᱱᱟ ᱟᱯᱮ ᱫᱚ? ᱱᱚᱣᱟ ᱫᱚ ᱪᱷᱟᱛᱱᱟᱥᱚᱞ ᱵᱞᱚᱠ᱾ ᱜᱳᱯᱤᱵᱚᱞᱞᱚᱵᱷᱯᱩᱨ᱾ ᱦᱚᱸ, ᱜᱳᱯᱤᱵᱚᱞᱞᱚᱵᱷᱯᱩᱨ᱾ ᱟᱪᱪᱷᱟ, ᱜᱳᱯᱤᱵᱚᱞᱞᱚᱵᱷᱯᱩᱨ ᱚᱠᱟ ᱠᱚ ᱢᱮᱛᱟᱜᱼᱟ? ᱪᱷᱟᱛᱱᱟᱥᱚᱞ ᱦᱚᱸ ᱚᱱᱟᱜᱮ᱾ ᱤᱱᱟᱹᱜᱮ᱾ ᱤᱱᱟᱹᱜᱮ᱾ ᱟᱨ ᱰᱤᱥᱴᱨᱤᱠᱴ ᱫᱚ ᱦᱩᱭᱩᱜ ᱠᱟᱱᱟ ᱡᱷᱟᱲᱜᱨᱟᱢ᱾ ᱡᱷᱟᱲᱜᱨᱟᱢ᱾ ᱛᱟᱭ ᱛᱚ? ᱦᱚᱸ᱾ ᱛᱚ ᱛᱮᱦᱮᱧ ᱟᱹᱞᱤᱧ ᱞᱤᱧ ᱧᱟᱢ ᱟᱠᱟᱫ ᱠᱤᱱᱟ ᱢᱤᱫᱴᱮᱱ ᱪᱟᱹᱥᱤ, ᱞᱩᱢᱟᱹᱝ ᱪᱟᱹᱥᱤ, ᱦᱳᱭ᱾ ᱪᱚᱱᱫᱨᱚ ᱢᱟᱱᱰᱤ᱾ ᱦᱳᱭ᱾ ᱪᱚᱱᱫᱨᱚ ᱢᱟᱱᱰᱤ ᱜᱚᱢᱠᱮ ᱛᱟᱹᱠᱤᱱ ᱞᱤᱧ ᱧᱟᱢ ᱟᱠᱟᱫ ᱠᱤᱱᱟ᱾ ᱟᱨ ᱱᱤᱛᱚᱜ ᱞᱤᱧ ᱠᱩᱞᱤ ᱠᱤᱱᱟ, ᱱᱩᱠᱤᱱ ᱴᱷᱮᱱ ᱠᱷᱚᱱ ᱵᱟᱲᱟᱭᱟᱵᱚᱱ, ᱢᱤᱫᱴᱮᱱ ᱞᱩᱢᱟᱹᱝ ᱪᱟᱹᱥᱤ ᱠᱟᱱᱟ ᱠᱤᱱ᱾ ᱛᱤᱱᱟᱹᱝ ᱵᱚᱪᱷᱚᱨ ᱦᱩᱭᱩᱜ ᱠᱟᱱᱟ ᱵᱤᱱ ᱪᱟᱥᱮᱫ ᱠᱚᱣᱟ ᱞᱩᱢᱟᱹᱝ? ᱟᱹᱞᱤᱧ ᱵᱳᱫᱷ ᱦᱚᱭ 17, 18, 19 ᱵᱚᱪᱷᱚᱨ ᱜᱟᱱ ᱦᱩᱭᱩᱜ ᱠᱟᱱᱟ᱾ ᱟᱪᱪᱷᱟ᱾ ᱫᱮᱥᱤ ᱠᱷᱚᱱ ᱞᱤᱧ ᱪᱟᱥᱮᱫ ᱠᱚᱣᱟ᱾ ᱟᱪᱪᱷᱟ, 19 ᱵᱚᱪᱷᱚᱨ ᱠᱷᱚᱱ ᱵᱤᱱ ᱪᱟᱥᱮᱫ ᱠᱚᱣᱟ᱾ ᱛᱚ ᱱᱤᱭᱟᱹ ᱫᱷᱟᱣ ᱫᱚ ᱪᱤᱞᱤ ᱞᱩᱢᱟᱹᱝ ᱵᱤᱱ ᱪᱟᱥ ᱟᱠᱟᱫ ᱠᱚᱣᱟ? ᱱᱤᱭᱟᱹ ᱫᱷᱟᱣ ᱫᱚ ᱱᱩᱠᱩ ᱵᱤᱵᱤ᱾ ᱵᱤᱵᱤ ᱢᱟᱱᱮ ᱵᱟᱭᱵᱳᱞᱰ᱾ ᱵᱟᱭᱵᱳᱞᱰ᱾ ᱞᱩᱢᱟᱹᱝ ᱫᱚ ᱵᱟᱨ ᱯᱨᱚᱠᱟᱨ ᱟᱠᱚ, ᱦᱳᱭ᱾ ᱵᱟᱭᱵᱳᱞᱰ ᱟᱨ ᱴᱨᱟᱭᱵᱳᱞᱰ᱾ ᱴᱨᱟᱭᱵᱳᱞᱰ᱾ ᱩᱱᱠᱩ ᱜᱮ ᱥᱚᱨᱴ ᱛᱮᱠᱚ ᱢᱮᱛᱟ ᱠᱚᱣᱟ᱾ ᱦᱳᱭ᱾ ᱵᱤᱵᱤ ᱫᱚ ᱵᱟᱭᱵᱳᱞᱰ, ᱴᱤᱵᱤ ᱠᱷᱟᱱ ᱫᱚ ᱴᱨᱟᱭᱵᱳᱞᱰ᱾ ᱴᱨᱟᱭᱵᱳᱞᱰ᱾ ᱛᱚ ᱱᱤᱛᱚᱜ ᱦᱩᱭᱩᱜ ᱠᱟᱱᱟ, ᱱᱚᱜᱼᱚᱭ ᱡᱮ ᱞᱩᱢᱟᱹᱝ ᱱᱤᱛᱚᱜ ᱢᱟᱠᱚ ᱛᱚᱞᱚᱜ ᱠᱟᱱᱟ, ᱦᱚᱸ᱾ ᱦᱮᱸ ᱥᱮ ᱵᱟᱝ? ᱛᱚᱞᱚᱜ ᱠᱟᱱᱟ ᱠᱚ᱾ ᱢᱟᱱᱮ ᱱᱤᱭᱟᱹ ᱯᱚᱨᱮ ᱱᱟᱦᱟᱜ ᱵᱤᱱ ᱤᱨ ᱠᱚᱣᱟ? ᱤᱨ ᱠᱚᱣᱟ᱾ ᱥᱮ ᱮᱦᱚᱵ ᱠᱟᱜ ᱵᱤᱱ? ᱵᱟᱝ, ᱟᱹᱣᱨᱤ ᱞᱤᱧ ᱮᱦᱚᱵᱟ᱾ ᱦᱮᱸ, ᱤᱨᱚᱜ ᱠᱚᱫᱚ ᱱᱟᱦᱟᱜ ᱟᱹᱣᱨᱤ ᱠᱤᱱ ᱮᱦᱚᱵᱟ᱾ ᱟᱹᱣᱨᱤ ᱞᱤᱧ ᱮᱦᱚᱵᱟ᱾ ᱛᱚ ᱛᱚᱞᱚᱜ ᱠᱟᱱᱟ ᱠᱚ᱾ ᱱᱚᱜᱼᱚᱭ ᱡᱮ ᱡᱮᱛᱮ ᱵᱮᱲᱮ ᱛᱚᱞᱚᱜ ᱞᱟᱹᱜᱤᱫ, ᱦᱳᱭ᱾ ᱮᱱᱛᱷᱮᱱ ᱱᱩᱠᱩ ᱞᱩᱢᱟᱹᱝ, ᱛᱚ ᱛᱤᱱᱟᱹᱜ ᱫᱤᱱ ᱵᱷᱤᱛᱤᱨ ᱨᱮ ᱛᱚᱞ ᱠᱚᱢᱯᱞᱤᱴᱚᱜ ᱠᱟᱱᱟᱭ? ᱵᱟᱨᱥᱤᱧ ᱨᱮᱱᱟᱜ ᱫᱟᱜ, ᱪᱩᱱ ᱫᱟᱜ ᱟᱲᱟᱜᱮᱜᱼᱟᱭ᱾ ᱟᱪᱪᱷᱟ᱾ ᱵᱟᱨᱥᱤᱧ ᱨᱮᱱᱟᱜ᱾ ᱢᱚᱴᱟᱢᱩᱴᱤ 3-4 ᱢᱟᱦᱟ ᱵᱷᱤᱛᱤᱨ ᱨᱮ ᱠᱚᱢᱯᱞᱤᱴᱚᱜ ᱠᱟᱱᱟᱭ᱾ ᱠᱚᱢᱯᱞᱤᱴᱚᱜ ᱠᱟᱱᱟ, ᱦᱮᱸ᱾ ᱟᱪᱪᱷᱟ, ᱟᱪᱪᱷᱟ᱾ ᱛᱚ ᱱᱚᱜᱼᱚᱭ ᱡᱮ ᱞᱩᱢᱟᱹᱝ ᱵᱤᱱ ᱪᱟᱥᱮᱫ ᱠᱚᱣᱟ, ᱴᱳᱴᱟᱞ ᱪᱟᱥ ᱢᱟᱱᱮ ᱯᱤᱴᱷᱟᱹᱲᱤ ᱟᱲᱟᱜ ᱠᱷᱚᱱ, ᱢᱟᱱᱮ ᱦᱮᱪᱤᱝ ᱠᱷᱚᱱ, ᱦᱳᱭ᱾ ᱯᱤᱴᱷᱟᱹᱲᱤ ᱡᱮᱛᱮ ᱵᱮᱲᱮ ᱱᱟᱦᱟᱜ ᱦᱮᱪᱤᱝ ᱮᱱᱟ, ᱢᱟᱱᱮ ᱡᱮᱛᱮ ᱵᱮᱲᱮ ᱱᱟᱦᱟᱜ ᱱᱩᱠᱩ ᱯᱚᱠᱟ ᱠᱚ ᱩᱰᱩᱠ ᱮᱱᱟ, ᱛᱤᱡᱩ ᱠᱚ ᱩᱰᱩᱠ ᱮᱱᱟ, ᱛᱤᱡᱩ ᱩᱰᱩᱠ ᱠᱷᱚᱱ ᱛᱚᱞ ᱦᱟᱹᱵᱤᱡ ᱛᱤᱱᱟᱹᱝ ᱜᱟᱱ ᱴᱟᱭᱤᱢ ᱤᱫᱤᱭᱮᱫᱼᱟᱭ ᱵᱤᱵᱤ ᱢᱟᱞ ᱫᱚ? 45 ᱫᱤᱱ᱾ 45 ᱠᱷᱚᱱ 50 ᱫᱤᱱ ᱵᱷᱤᱛᱤᱨ ᱨᱮᱠᱚ ᱠᱚᱢᱯᱞᱤᱴᱚᱜ ᱠᱟᱱᱟ᱾ ᱟᱪᱪᱷᱟ, ᱛᱚ ᱱᱮᱥᱚᱜ ᱢᱟ ᱱᱟᱦᱟᱜ ᱞᱤᱧ ᱟᱸᱡᱚᱢᱮᱫᱼᱟ ᱠᱷᱩᱵ ᱵᱮᱥ ᱪᱮᱛᱟ ᱨᱮᱴ ᱯᱮ ᱧᱟᱢᱟ ᱱᱟᱦᱟᱜ ᱯᱮ, ᱦᱮᱸ ᱥᱮ? ᱦᱳᱭ᱾ ᱛᱚ ᱢᱟᱲᱟᱝ ᱫᱚ ᱪᱤᱞᱤ ᱞᱩᱢᱟᱹᱝ ᱵᱤᱱ ᱪᱟᱥ ᱠᱚ ᱛᱟᱦᱮᱱ? ᱢᱟᱲᱟᱝ ᱫᱚ ᱱᱩᱠᱩ ᱫᱮᱥᱤ ᱞᱩᱢᱟᱹᱝ᱾ ᱴᱤᱵᱤ, ᱴᱨᱟᱭᱵᱳᱞᱰ? ᱦᱳᱭ, ᱢᱟᱠᱚ ᱫᱮᱥᱤ ᱞᱩᱢᱟᱹᱝ, ᱢᱟᱱᱮ ᱥᱟᱵ ᱦᱩᱭᱩᱜ ᱛᱟᱦᱮᱸᱫ ᱯᱟᱹᱛᱱᱤ᱾ ᱟᱪᱪᱷᱟ, ᱟᱪᱪᱷᱟ, ᱫᱮᱥᱤ ᱞᱩᱢᱟᱹᱝ᱾ ᱟᱪᱪᱷᱟ, ᱟᱪᱪᱷᱟ᱾ ᱤᱱᱟᱹ ᱯᱚᱨᱮ ᱠᱷᱚᱱ ᱱᱩᱠᱩ ᱢᱟᱱᱮ ᱱᱮᱪᱟᱨᱟᱞ ᱡᱟᱦᱟᱸ ᱠᱚ ᱧᱟᱢᱚᱜ ᱛᱟᱦᱮᱱ᱾ ᱧᱟᱢᱚᱜ ᱛᱟᱦᱮᱸᱫ ᱠᱚ, ᱦᱳᱭ᱾ ᱟᱪᱪᱷᱟ, ᱵᱤᱨ ᱠᱚᱨᱮ ᱡᱟᱦᱟᱸᱭ ᱠᱚ ᱧᱟᱢᱚᱜ ᱛᱟᱦᱮᱱ᱾ ᱵᱤᱨ ᱠᱚᱨᱮ ᱠᱚ ᱧᱟᱢᱚᱜ ᱛᱟᱦᱮᱸᱫ ᱩᱱᱠᱩ᱾ ᱩᱱᱠᱩ ᱜᱮ᱾ ᱟᱪᱪᱷᱟ, ᱠᱩᱲᱤᱭᱟᱹ ᱠᱷᱚᱱ ᱠᱚ ᱟᱹᱜᱩ ᱠᱚ ᱛᱟᱦᱮᱸᱫ ᱞᱮ᱾ ᱟᱪᱪᱷᱟ᱾ ᱛᱟᱨᱯᱚᱨᱮ ᱤᱱᱟᱹ ᱯᱚᱨᱮ ᱯᱚᱨᱮ ᱛᱮᱠᱷᱟᱱ ᱠᱚ ᱰᱟᱵᱷᱟ ᱠᱚ ᱩᱰᱩᱠ ᱮᱱᱟ᱾ ᱟᱪᱪᱷᱟ, ᱟᱪᱪᱷᱟ᱾ ᱰᱟᱵᱷᱟ ᱪᱟᱥ ᱪᱟᱥ ᱛᱮᱠᱷᱟᱱ ᱦᱟᱹᱠᱩ ᱠᱚᱞᱮ ᱵᱟᱹᱜᱤ ᱠᱮᱫ ᱠᱚᱣᱟ᱾ ᱟᱪᱪᱷᱟ, ᱟᱪᱪᱷᱟ᱾ ᱦᱟᱹᱠᱩ ᱞᱮ ᱵᱟᱹᱜᱤ ᱠᱮᱫ ᱠᱚᱛᱮ ᱰᱟᱵᱷᱟ ᱫᱚ ᱨᱮᱴ ᱦᱚᱸᱠᱚ ᱠᱚᱢ ᱜᱮᱭᱟ᱾ ᱠᱚᱢ ᱜᱮᱭᱟ, ᱦᱮᱸ ᱥᱮ ᱵᱟᱝ? ᱛᱚ ᱴᱷᱤᱠ ᱜᱮᱭᱟ, ᱱᱩᱠᱤᱱ 19 ᱵᱚᱨᱥᱚ ᱫᱷᱟᱹᱨᱤᱡ ᱠᱤᱱ ᱪᱟᱥᱮᱫ ᱠᱚᱣᱟ᱾ ᱟᱪᱪᱷᱟ, ᱱᱤᱭᱟᱹ ᱫᱷᱟᱣ ᱛᱤᱱᱟᱹᱝ ᱯᱤᱴᱷᱟᱹᱲᱤ ᱵᱤᱱ ᱟᱲᱟᱜ ᱟᱠᱟᱫᱼᱟ? 400᱾ 400 ᱯᱤᱴᱷᱟᱹᱲᱤ? ᱛᱚ ᱮᱠᱞᱟ ᱛᱮᱜᱮ ᱵᱤᱱ ᱜᱟᱱᱮᱜᱼᱟ ᱥᱮ ᱚᱠᱚᱭ ᱠᱚ ᱜᱚᱲᱚ ᱟᱵᱤᱱ ᱠᱟᱱᱟ? ᱮᱠᱞᱟ ᱛᱮᱜᱮ ᱞᱤᱧ ᱜᱟᱱᱮᱜᱼᱟ᱾ ᱮᱠᱞᱟ ᱛᱮᱜᱮ? ᱪᱤᱠᱟᱹ ᱛᱮᱵᱤᱱ ᱥᱟᱢᱵᱲᱟᱣᱮᱫ ᱠᱚᱣᱟ ᱩᱱᱟᱹᱝ ᱯᱤᱴᱷᱟᱹᱲᱤ? ᱚᱱᱠᱟ ᱞᱟᱴᱟ ᱠᱚᱨᱮ ᱜᱮ ᱪᱟᱯᱟᱱ ᱦᱩᱭᱩᱜ ᱠᱟᱱᱟ᱾ ᱟᱪᱪᱷᱟ, ᱴᱷᱤᱠ ᱜᱮᱭᱟ, ᱟᱹᱰᱤ ᱤᱱᱴᱟᱨᱮᱥᱴᱤᱝ ᱠᱟᱛᱷᱟ᱾ ᱡᱟᱦᱟᱸ ᱵᱤ ᱦᱳᱠ, 400 ᱠᱤᱱ ᱟᱲᱟᱜ ᱟᱠᱟᱫ ᱠᱚᱣᱟ᱾ ᱛᱚ ᱢᱟᱱᱮ ᱢᱤᱫ ᱯᱮᱠᱮᱴ ᱯᱤᱴᱷᱟᱹᱲᱤ ᱨᱮ ᱵᱟᱹᱲᱛᱤ ᱛᱤᱱᱟᱹᱝ ᱠᱚ ᱦᱩᱭ ᱫᱟᱲᱮᱭᱟᱜᱼᱟ ᱞᱩᱢᱟᱹᱝ? ᱛᱤᱱᱟᱹᱝ ᱵᱤᱱ ᱤᱨ ᱧᱟᱢ ᱟᱠᱟᱫ ᱠᱚᱣᱟ ᱩᱱᱫᱤᱱ? ᱵᱟᱠᱚ ᱜᱚᱡ ᱞᱮᱱᱠᱷᱟᱡ ᱫᱚ ᱪᱷᱚ ᱠᱟᱦᱟᱱ ᱫᱚᱠᱚ ᱦᱩᱭᱩᱜᱼᱟ᱾ ᱪᱷᱚ ᱠᱟᱦᱟᱱ? ᱪᱷᱚ ᱠᱟᱦᱟᱱ, ᱛᱟᱦᱚᱞᱮ ᱟᱯᱮ ᱤᱠᱩᱭᱮᱞ ᱯᱮ, ᱪᱷᱚ ᱠᱟᱦᱟᱱ ᱤᱱᱴᱩ ᱡᱩᱫᱤ ᱛᱤᱱᱟᱹᱝ, ᱵᱟᱨ ᱯᱮᱠᱮᱴ? ᱵᱟᱨ ᱯᱮᱠᱮᱴ᱾ ᱵᱟᱨ ᱯᱮᱠᱮᱴ᱾ 12 ᱠᱟᱦᱟᱱ ᱦᱩᱭᱩᱜ ᱨᱮᱭᱟᱜ᱾ 12 ᱠᱟᱦᱟᱱ᱾ 12 ᱟᱨ ᱛᱤᱱᱟᱹᱝ, 4500᱾ ᱦᱳᱭ᱾ 12 45 ᱤᱠᱩᱭᱮᱞ ᱞᱮᱠᱷᱟᱱ ᱛᱤᱱᱟᱹᱝ ᱦᱩᱭᱩᱜᱼᱟ? ᱚᱝᱠᱚ ᱠᱚᱨᱮ ᱢᱟ ᱤᱧ ᱢᱟᱧ ᱠᱟᱸᱪᱟ ᱜᱮᱭᱟ, ᱩᱱᱟᱹᱝ ᱵᱟᱹᱧ ᱵᱟᱰᱟᱭᱟ᱾ ᱛᱚ ᱟᱯᱮ ᱤᱠᱩᱭᱮᱞ ᱯᱮ ᱟᱨ ᱰᱮᱥᱠᱨᱤᱯᱥᱚᱱ ᱵᱚᱠᱥ ᱨᱮ ᱴᱟᱭᱤᱯ ᱠᱟᱛᱮ ᱟᱯᱮ ᱚᱞ ᱠᱟᱛᱮ ᱵᱷᱮᱡᱟᱭ ᱯᱮ ᱛᱤᱱᱟᱹᱝ ᱠᱤᱱ ᱠᱟᱢᱟᱣ ᱫᱟᱲᱮᱭᱟᱜᱼᱟ ᱱᱤᱭᱟᱹ 45 ᱫᱤᱱ ᱵᱷᱤᱛᱤᱨ ᱨᱮ᱾ ᱛᱚ ᱴᱷᱤᱠ ᱜᱮᱭᱟ, ᱱᱩᱠᱩ ᱠᱷᱚᱱ ᱟᱨᱦᱚᱸ ᱯᱨᱚᱯᱷᱤᱴ ᱟᱱᱟᱜ, ᱟᱵᱚ ᱱᱚᱛᱮ ᱢᱟ ᱵᱟᱯᱮ ᱪᱟᱥᱮᱫ ᱠᱚᱣᱟ ᱤᱭᱟᱹ ᱢᱟ, ᱦᱳᱭ᱾ BSR ᱞᱩᱢᱟᱹᱝ᱾ ᱦᱮᱸ ᱥᱮ? ᱱᱩᱠᱩ ᱢᱟ ᱠᱷᱟᱹᱞᱤ ᱥᱤᱭᱟᱨ, ᱢᱟᱱᱮ ᱠᱚᱢᱟᱨᱥᱤᱭᱟᱞ ᱠᱟᱱᱟ ᱠᱚ᱾ ᱠᱚᱢᱟᱨᱥᱤᱭᱟᱞ ᱠᱟᱱᱟ ᱠᱚ᱾ BSR ᱫᱚ ᱡᱟᱦᱟᱸᱭ ᱤᱛᱟᱹ ᱞᱩᱢᱟᱹᱝ, ᱱᱩᱜᱼᱩᱭ ᱡᱟᱦᱟᱸ ᱵᱚᱱ ᱪᱟᱥᱮᱫ ᱠᱚᱣᱟ ᱥᱮ, ᱱᱩᱠᱩ ᱪᱟᱥ ᱤᱛᱟᱹ ᱞᱩᱢᱟᱹᱝ ᱡᱟᱦᱟᱸᱭ ᱵᱚᱱ ᱧᱟᱢᱮᱫ ᱠᱚᱣᱟ, ᱦᱳᱭ᱾ ᱩᱱᱠᱩ ᱵᱚᱱ ᱪᱟᱥ ᱞᱮᱠᱚ ᱠᱷᱟᱱ ᱟᱨᱦᱚᱸ ᱵᱟᱹᱲᱛᱤ ᱯᱨᱚᱯᱷᱤᱴ ᱦᱩᱭᱩᱜᱼᱟ᱾ ᱩᱱᱠᱩ ᱫᱚ ᱟᱨᱦᱚᱸ ᱠᱚᱢ ᱫᱤᱱ ᱛᱮᱠᱚ ᱦᱩᱭᱩᱜᱼᱟ᱾ ᱛᱚᱞᱚᱜ ᱟᱠᱚ, ᱦᱳᱭ᱾ ᱴᱷᱤᱠ ᱜᱮᱭᱟ? ᱠᱚᱢ ᱫᱤᱱ ᱛᱮᱠᱚ ᱛᱚ ᱚᱱᱟ ᱱᱚᱛᱮ ᱨᱮ ᱵᱟᱠᱚ ᱪᱟᱥᱮᱫ ᱠᱚᱣᱟ, ᱡᱟᱨ ᱯᱷᱚᱞᱮ ᱤᱱᱴᱟᱨᱮᱥᱴᱮᱰ ᱵᱟᱹᱱᱩᱜ ᱠᱚᱣᱟ ᱪᱟᱹᱥᱤ ᱠᱚ᱾ ᱵᱟᱜᱟᱱ ᱴᱟᱜᱟᱱ ᱵᱟᱹᱱᱩᱜᱼᱟ᱾ ᱵᱟᱜᱟᱱ ᱴᱟᱜᱟᱱ ᱵᱟᱹᱱᱩᱜᱼᱟ᱾ ᱟᱪᱪᱷᱟ ᱜᱚᱢᱠᱮ, ᱟᱨ ᱢᱤᱫᱴᱮᱱ ᱡᱤᱱᱤᱥ ᱵᱟᱰᱟᱭ ᱥᱟᱱᱟᱭᱮᱫ ᱞᱤᱧᱟ᱾ ᱦᱳᱭ, ᱞᱟᱹᱭ ᱵᱤᱱ᱾ ᱱᱚᱜᱼᱚᱭ ᱡᱮ ᱮᱱᱛᱷᱮᱱ ᱞᱩᱢᱟᱹᱝ ᱪᱟᱥ ᱢᱟᱯᱮ ᱪᱟᱥᱮᱫ ᱠᱚᱣᱟ, ᱦᱳᱭ᱾ ᱟᱫᱚ ᱟᱹᱠᱷᱨᱤᱧᱮᱫ ᱠᱚᱣᱟ ᱯᱮ ᱚᱠᱟᱨᱮ ᱩᱱᱫᱤᱱ? ᱢᱟᱲᱟᱝ ᱫᱚᱞᱮ ᱟᱹᱠᱷᱨᱤᱧ ᱠᱚ ᱛᱟᱦᱮᱱ, ᱠᱚ ᱢᱟᱦᱟᱡᱚᱱ ᱠᱚ ᱦᱮᱡ ᱵᱟᱲᱟᱜᱼᱟ, ᱩᱱᱠᱩ ᱠᱚ ᱵᱟᱦᱨᱮ ᱨᱮᱱ᱾ ᱟᱪᱪᱷᱟ, ᱟᱪᱪᱷᱟ᱾ ᱟᱨ ᱟᱹᱛᱩ ᱠᱚᱨᱮᱱ ᱠᱚᱦᱚᱸ ᱞᱮ ᱮᱢᱟ ᱠᱚᱣᱟ, ᱵᱟᱦᱨᱮ ᱠᱚᱨᱮᱱ ᱞᱮ ᱮᱢᱟ ᱠᱚᱣᱟ, ᱚᱠᱚᱭ ᱡᱟᱹᱥᱛᱤ ᱫᱟᱢ ᱠᱚ ᱮᱢᱟ ᱞᱮᱭᱟ, ᱩᱱᱠᱩ ᱠᱚᱞᱮ ᱮᱢᱟ ᱠᱚ ᱛᱟᱦᱮᱸᱫ᱾ ᱛᱚ ᱫᱤᱱ ᱠᱟᱞᱚᱢ ᱛᱤᱱᱟᱹᱝ ᱨᱮᱴ ᱠᱚᱛᱮ ᱵᱤᱱ ᱟᱹᱠᱷᱨᱤᱧ ᱡᱟᱦᱟᱱ ᱞᱮᱫ ᱠᱚᱣᱟ? ᱫᱤᱱ ᱠᱟᱞᱚᱢ 40 ᱠᱟᱛᱮ ᱞᱮ ᱟᱹᱠᱷᱨᱤᱧ ᱟᱠᱟᱫ ᱠᱚᱣᱟ᱾ 40 ᱠᱟᱛᱮ, ᱱᱩᱠᱩ ᱵᱤᱵᱤ ᱢᱟᱞ? ᱵᱤᱵᱤ ᱢᱟᱞ, ᱦᱳᱭ᱾ ᱟᱪᱪᱷᱟ, ᱟᱪᱪᱷᱟ᱾ ᱛᱚ ᱫᱤᱱ ᱠᱟᱞᱚᱢ ᱠᱷᱚᱱ ᱜᱮ ᱱᱩᱠᱩ ᱫᱚ ᱱᱟᱦᱟᱜ ᱯᱮ ᱪᱟᱥᱮᱫ ᱠᱚᱣᱟ, ᱵᱤᱵᱤ ᱢᱟᱞ ᱫᱚ? ᱛᱚ ᱱᱤᱭᱟᱹ ᱫᱷᱟᱣ ᱢᱟ ᱱᱟᱦᱟᱜ ᱴᱳᱴᱟᱞ ᱵᱞᱚᱠ ᱠᱷᱚᱱ ᱠᱚ ᱜᱚᱨᱢᱮᱱᱴ ᱡᱚᱛᱚᱣᱟᱜ ᱮ ᱥᱟᱯᱞᱟᱭ ᱮᱢᱟᱯᱮ ᱠᱟᱱᱟ, ᱦᱮᱸ ᱥᱮ? ᱦᱳᱭ᱾ ᱛᱚ ᱯᱤᱴᱷᱟᱹᱲᱤ ᱨᱮᱱᱟᱜ ᱡᱟᱦᱟᱸ ᱤᱛᱟᱹ ᱞᱩᱢᱟᱹᱝ ᱯᱤᱴᱷᱟᱹᱲᱤ ᱱᱚᱜᱼᱚᱭ ᱵᱤᱱ ᱪᱟᱥ ᱟᱠᱟᱫ ᱠᱚᱫᱚ, ᱦᱳᱭ᱾ ᱱᱩᱠᱩ ᱮᱱᱛᱷᱮᱱ ᱯᱩᱭᱥᱟᱹ ᱯᱚᱛᱚᱨ ᱠᱚ ᱛᱤᱱᱟᱹᱝ ᱠᱟᱛᱮ ᱯᱮᱠᱮᱴ? 1200 ᱠᱟᱛᱮ ᱠᱚ ᱞᱟᱹᱭ ᱟᱠᱟᱫ ᱦᱟᱸᱜ᱾ 1200, ᱢᱟᱱᱮ 200 ᱜᱨᱟᱢ᱾ ᱟᱹᱣᱨᱤ ᱯᱮ ᱮᱢᱟ? ᱟᱹᱣᱨᱤ ᱞᱮ ᱮᱢᱟ᱾ ᱛᱟᱨ ᱢᱟᱱᱮ ᱧᱮᱞ ᱯᱮ ᱛᱤᱱᱟᱹᱝ ᱥᱩᱵᱤᱫᱷᱟ ᱠᱚ ᱧᱟᱢᱮᱫᱼᱟ ᱥᱚᱨᱠᱟᱨ ᱯᱟᱦᱴᱟ ᱠᱷᱚᱱ᱾ ᱦᱳᱭ᱾ ᱪᱟᱥᱮᱫ ᱠᱚᱣᱟ ᱠᱚ, ᱮᱠᱷᱚᱱᱳ ᱯᱩᱭᱥᱟᱹ ᱫᱚ ᱟᱹᱣᱨᱤ ᱠᱚ ᱮᱢᱟ᱾ ᱟᱹᱣᱨᱤ ᱞᱮ ᱮᱢᱟ᱾ ᱯᱷᱮᱨ ᱞᱤᱧ ᱟᱸᱡᱚᱢ ᱟᱠᱟᱫ ᱢᱤᱫᱴᱟᱝ ᱥᱚᱢᱤᱛᱤ ᱪᱮᱛᱟ ᱵᱮᱱᱟᱣ ᱟᱠᱟᱱᱟ᱾ ᱦᱳᱭ᱾ ᱥᱚᱢᱤᱛᱤ, ᱛᱚᱥᱚᱨ ᱵᱤᱠᱟᱥ ᱥᱚᱢᱤᱛᱤ᱾ ᱚᱱᱟ ᱥᱚᱢᱤᱛᱤ ᱨᱮᱜᱮ ᱚᱱᱟ ᱯᱤᱴᱷᱟᱹᱲᱤ ᱯᱩᱭᱥᱟᱹ ᱦᱚᱸᱠᱚ ᱰᱤᱯᱚᱡᱤᱴᱟ᱾ ᱰᱤᱯᱚᱡᱤᱴᱟ᱾ ᱟᱨ ᱚᱱᱟ ᱯᱩᱭᱥᱟᱹ ᱚᱥᱩᱵᱤᱫᱷᱟ ᱥᱩᱵᱤᱫᱷᱟ ᱨᱮ ᱱᱩᱠᱩ ᱠᱚ ᱦᱟᱛᱟᱣ ᱫᱟᱲᱮᱭᱟᱜᱼᱟ, ᱥᱚᱨᱠᱟᱨ ᱫᱚ ᱵᱟᱭ ᱦᱟᱛᱟᱣ ᱛᱟᱠᱚᱣᱟ᱾ ᱛᱚ ᱢᱤᱫᱴᱟᱝ ᱵᱷᱟᱹᱜᱤ ᱩᱫᱽᱫᱳᱜᱽ ᱳᱭᱮᱥᱴ ᱵᱮᱝᱜᱚᱞ ᱜᱚᱨᱢᱮᱱᱴ ᱮ ᱦᱟᱛᱟᱣ ᱟᱠᱟᱫᱼᱟ᱾ ᱛᱚ ᱩᱱᱠᱤᱱ CRP ᱠᱚᱨᱢᱤ ᱛᱮᱦᱮᱧ ᱟᱹᱞᱤᱧ ᱥᱟᱞᱟᱜ ᱵᱟᱹᱱᱩᱜ ᱠᱚᱣᱟ, ᱵᱟᱝᱠᱷᱟᱱ ᱟᱯᱮ ᱥᱟᱢᱟᱝ ᱨᱮᱞᱤᱧ ᱮ ᱠᱮᱠᱚᱣᱟ᱾ ᱧᱮᱞ ᱯᱮ ᱱᱟᱦᱟᱜ, ᱱᱤᱭᱟᱹ ᱢᱟᱲᱟᱝ ᱵᱷᱤᱰᱤᱭᱳ ᱨᱮ ᱩᱱᱠᱤᱱ ᱞᱤᱧ ᱥᱚᱫᱚᱨ ᱟᱠᱟᱫ ᱠᱤᱱᱟ᱾ ᱛᱚ ᱢᱟᱲᱟᱝ ᱫᱚ ᱢᱟᱦᱟᱡᱚᱱ ᱠᱚ ᱤᱫᱤ ᱠᱚ ᱛᱟᱦᱮᱱ, ᱛᱤᱱᱟᱹᱝ ᱢᱟᱱᱮ, ᱟᱵᱚ ᱵᱚᱱ ᱵᱟᱰᱟᱭᱟ 16 ᱯᱚᱱ ᱨᱮ ᱢᱤᱫ ᱠᱟᱦᱟᱱ᱾ ᱦᱳᱭ᱾ ᱦᱮᱸ ᱥᱮ ᱵᱟᱝ? ᱩᱱᱠᱩ ᱫᱚ 20 ᱯᱚᱱ ᱠᱚ 20 ᱯᱚᱱ, ᱢᱟᱱᱮ ᱛᱤᱱᱟᱹᱝ 4 ᱯᱚᱱ ᱮᱠᱥᱴᱨᱟ ᱠᱚ ᱦᱟᱛᱟᱣ ᱠᱚ ᱛᱟᱦᱮᱱ, ᱪᱟᱹᱥᱤ ᱠᱚ ᱴᱷᱚᱠᱟᱣ ᱠᱚ ᱛᱟᱦᱮᱱ᱾ ᱦᱮᱸ ᱥᱮ? 4 ᱯᱚᱱ ᱨᱮᱱᱟᱜ ᱯᱩᱭᱥᱟᱹ ᱫᱚ ᱠᱤᱱᱛᱩ ᱵᱟᱠᱚ ᱧᱟᱢ ᱛᱟᱦᱮᱱ᱾ ᱱᱤᱛᱚᱜ ᱳᱭᱮᱥᱴ ᱵᱮᱝᱜᱚᱞ ᱜᱚᱨᱢᱮᱱᱴ ᱚᱱᱟᱜᱮ ᱨᱩᱞ ᱠᱟᱜᱼᱟᱭ᱾ ᱦᱳᱭ᱾ ᱟᱨ ᱰᱟᱭᱨᱮᱠᱴ ᱟᱡ ᱜᱮ ᱤᱭᱟᱹ ᱥᱟᱞᱟᱜ, ᱪᱟᱹᱥᱤ ᱥᱟᱞᱟᱜ ᱠᱚᱱᱴᱟᱠᱴ ᱠᱟᱛᱮ ᱟᱡ ᱜᱮ ᱱᱟᱦᱟᱜ ᱤᱫᱤ ᱠᱚᱣᱟᱭ ᱢᱟᱞ᱾ ᱦᱮᱸ᱾ ᱟᱨ ᱰᱟᱭᱨᱮᱠᱴ ᱪᱟᱹᱥᱤ ᱮᱢᱟ ᱠᱚᱣᱟᱭ᱾ ᱟᱪᱪᱷᱟ᱾ ᱮᱠᱟᱣᱩᱱᱴ ᱨᱮ ᱦᱚᱭᱛᱳ ᱯᱩᱭᱥᱟᱹᱭ ᱮᱢ ᱫᱟᱲᱮᱭᱟᱠᱚᱣᱟ, ᱡᱟᱛᱮ ᱢᱟᱦᱟᱡᱚᱱ ᱴᱷᱮᱱ ᱟᱞᱚ ᱠᱚ ᱴᱷᱚᱠᱟᱜ ᱢᱟ᱾ ᱴᱷᱚᱠᱟᱜ ᱢᱟ, ᱦᱳᱭ᱾ ᱚᱱᱟᱛᱮ ᱯᱤᱴᱷᱟᱹᱲᱤ ᱦᱚᱸ ᱰᱟᱭᱨᱮᱠᱴ ᱢᱟᱱᱮ ᱪᱟᱹᱥᱤ ᱜᱮ ᱮᱢ ᱟᱠᱟᱫ ᱠᱚᱣᱟᱭ᱾ ᱢᱟᱦᱟᱡᱚᱱ ᱴᱷᱮᱱ ᱠᱷᱚᱱ ᱱᱤᱭᱟᱹ ᱫᱷᱟᱣ ᱫᱚ ᱵᱟᱠᱚ ᱦᱟᱛᱟᱣ ᱵᱟᱠᱚ ᱦᱟᱛᱟᱣ ᱟᱠᱟᱫ ᱠᱚᱣᱟ᱾ ᱦᱳᱭ, ᱦᱳᱭ᱾ ᱚᱱᱟ ᱠᱷᱟᱹᱛᱤᱨ ᱢᱟᱦᱟᱡᱚᱱ ᱠᱚ ᱟᱹᱰᱤ ᱡᱳᱨ ᱠᱚ ᱟᱹᱲᱤᱥ ᱟᱠᱟᱱᱟ, ᱟᱹᱰᱤ ᱡᱳᱨ ᱠᱚ ᱨᱟᱹᱜᱤ ᱟᱠᱟᱱᱟ᱾ ᱦᱮᱸ ᱥᱮ? ᱨᱟᱹᱜᱤ ᱟᱹᱲᱤᱥ ᱨᱮᱱᱟᱜ ᱫᱚ ᱪᱮᱫ ᱢᱮᱱᱟᱜᱼᱟ? ᱞᱟᱵᱷ ᱵᱟᱠᱚ ᱧᱟᱢᱮᱫᱼᱟ ᱠᱚ, ᱵᱤᱡᱽᱱᱮᱥ ᱵᱟᱠᱚ ᱫᱟᱲᱮᱭᱟᱜ ᱠᱟᱱᱟ᱾ ᱦᱳᱭ᱾ ᱛᱚ ᱢᱮᱱ ᱠᱟᱛᱷᱟ ᱦᱩᱭᱩᱜ ᱠᱟᱱᱟ, ᱪᱟᱹᱥᱤ ᱠᱚ ᱯᱷᱟᱭᱫᱟ ᱠᱚ ᱧᱟᱢ ᱞᱮᱠᱷᱟᱱ ᱱᱚᱜᱼᱚ ᱱᱚᱝᱠᱟᱱ ᱨᱮᱸᱜᱮᱡ ᱚᱨᱮᱡ ᱦᱚᱲ, ᱢᱤᱫᱴᱟᱝ ᱵᱚᱭᱚᱥᱠᱚ ᱦᱚᱲ ᱛᱤᱱᱟᱹᱝ ᱯᱚᱨᱤᱥᱨᱚᱢ ᱠᱷᱟᱴᱟᱜ ᱠᱟᱱᱟᱭ ᱢᱤᱫᱴᱟᱝ ᱵᱤᱨ ᱨᱮ, ᱵᱟᱨ ᱯᱩᱭᱥᱟᱹ ᱧᱟᱢ ᱞᱮᱠᱷᱟᱱ ᱟᱡ ᱦᱚᱸ ᱨᱟᱹᱥᱠᱟᱹᱭ ᱵᱩᱡᱷᱟᱹᱣᱟ᱾ ᱦᱮᱸ ᱥᱮ? ᱜᱚᱨᱢᱮᱱᱴᱟᱜ ᱡᱟᱦᱟᱸ ᱩᱫᱽᱫᱮᱥᱥᱚ, ᱚᱱᱟ ᱦᱚᱸ ᱥᱚᱯᱷᱚᱞᱚᱜ ᱛᱟᱭᱟ᱾ ᱥᱚᱯᱷᱚᱞᱚᱜ ᱛᱟᱭᱟ᱾ ᱛᱚ ᱴᱷᱤᱠ ᱜᱮᱭᱟ, ᱟᱹᱵᱤᱱ ᱥᱟᱞᱟᱜ ᱜᱟᱞᱢᱟᱨᱟᱣ ᱠᱟᱛᱮ ᱟᱹᱰᱤ ᱪᱮᱦᱨᱟ ᱵᱩᱡᱷᱟᱹᱣ ᱮᱱᱟ᱾ ᱦᱮᱸ ᱥᱮ? ᱴᱟᱭᱤᱢ ᱵᱤᱱ ᱮᱢ ᱠᱮᱜᱼᱟ, ᱱᱚᱣᱟ ᱜᱮ ᱢᱤᱫᱴᱟᱝ ᱟᱹᱰᱤ ᱢᱟᱨᱟᱝ ᱠᱟᱛᱷᱟ᱾ ᱛᱚ ᱛᱚ ᱴᱷᱤᱠ ᱜᱮᱭᱟ, ᱱᱚᱝᱠᱟ ᱜᱮ ᱱᱟᱦᱟᱜ ᱟᱨᱦᱚᱸ ᱫᱟᱬᱟᱱ ᱞᱤᱧ ᱦᱤᱡᱩᱜᱼᱟ᱾ ᱴᱷᱤᱠ ᱜᱮᱭᱟ᱾ ᱱᱤᱭᱟᱹ ᱯᱚᱨᱮᱱᱟᱜ ᱵᱷᱤᱰᱤᱭᱳ ᱱᱟᱦᱟᱜ ᱧᱮᱞ ᱯᱮ ᱱᱟᱦᱟᱜ᱾ ᱪᱮᱫ ᱞᱮᱠᱟ ᱛᱤᱱᱟᱹᱝ ᱨᱮᱴ ᱛᱮᱠᱚ ᱟᱹᱠᱷᱨᱤᱧᱮᱫ ᱠᱚᱣᱟ, ᱟᱹᱠᱷᱨᱤᱧᱚᱜ ᱠᱟᱱᱟ ᱢᱮᱱᱛᱮ᱾ ᱚᱱᱟ ᱠᱚᱦᱚᱸ ᱱᱟᱦᱟᱜ ᱞᱤᱧ ᱦᱳᱭ, ᱦᱳᱭ᱾ ᱩᱫᱩᱜ ᱥᱚᱫᱚᱨ ᱟᱯᱮᱭᱟ᱾ ᱴᱷᱤᱠ ᱜᱮᱭᱟ᱾ ᱴᱷᱤᱠ ᱜᱮᱭᱟ, ᱢᱟ ᱜᱚᱢᱠᱮ, ᱡᱚᱦᱟᱨ ᱜᱮ᱾ ᱡᱚᱦᱟᱨ᱾ ᱦᱚᱸ᱾